ᱡᱚᱦᱟᱨ ᱥᱟᱱᱟᱢ ᱠᱚ᱾ ᱛᱤᱦᱤᱧ ᱫᱚ ᱟᱵᱚ ᱠᱚ ᱥᱟᱢᱟᱝ ᱨᱮ ᱢᱤᱫ ᱥᱟᱛᱟᱢ ᱤᱫᱤ ᱠᱟᱛᱮ ᱦᱮᱡ ᱥᱮᱴᱮᱨ ᱮᱱᱟ᱾ ᱛᱚ ᱛᱤᱦᱤᱧ ᱡᱟᱦᱟᱸ ᱥᱟᱛᱟᱢ ᱟᱵᱚ ᱠᱚ ᱢᱩᱫᱽᱨᱮ ᱡᱟᱦᱟᱸ ᱵᱷᱟᱭᱨᱟᱞ ᱥᱮ ᱱᱚᱝᱠᱟᱱᱟᱜ ᱵᱷᱤᱰᱤᱭᱳ ᱵᱚᱱ ᱧᱮᱞ ᱧᱟᱢᱮᱫ ᱠᱟᱱᱟ ᱥᱳᱥᱟᱞ ᱢᱤᱰᱤᱭᱟ ᱨᱮ, ᱡᱟᱦᱟᱸ ᱫᱚ ᱯᱩᱨᱩᱞᱤᱭᱟᱹ ᱡᱮᱞᱟ ᱡᱟᱦᱟᱸ ᱵᱟᱜᱽᱢᱩᱱᱰᱤ ᱛᱷᱟᱱᱟ ᱨᱮᱭᱟᱜ ᱡᱟᱦᱟᱸ ᱫᱚ ᱡᱤᱞᱤᱧ ᱥᱮᱨᱮᱧ ᱟᱹᱛᱩ᱾ ᱛᱚ ᱱᱚᱰᱮ ᱡᱟᱦᱟᱸ ᱤᱫᱤ ᱠᱟᱛᱮ ᱡᱟᱦᱟᱸ ᱵᱷᱟᱭᱨᱟᱞᱚᱜ ᱠᱟᱱᱟ, ᱟᱨ ᱱᱚᱰᱮ ᱥᱟᱶᱛᱟ ᱟᱵᱮᱱ ᱥᱟᱶᱛᱮ ᱵᱳᱥ ᱜᱩᱰᱩ, ᱡᱟᱦᱟᱸ ᱫᱚ ᱢᱟᱞᱫᱟ ᱨᱤᱱᱤᱡ ᱡᱟᱦᱟᱸᱭ ᱨᱚᱵᱤᱱ ᱴᱩᱰᱩ, ᱱᱩᱠᱩᱱ ᱢᱩᱫᱽᱨᱮ ᱢᱤᱫ ᱠᱚᱱᱴᱨᱳᱵᱷᱟᱨᱥᱤ ᱪᱟᱞᱟᱜ ᱠᱟᱱᱟ᱾ ᱟᱨ ᱡᱟᱦᱟᱸ ᱫᱚ ᱱᱩᱭ ᱵᱳᱥ ᱜᱩᱰᱩᱭ ᱢᱮᱢᱮᱱ ᱠᱟᱱᱟ ᱡᱮ ᱚᱸᱰᱮᱱᱟᱜ ᱡᱤᱞᱤᱧ ᱥᱮᱨᱮᱧ ᱤᱫᱤ ᱠᱟᱛᱮ ᱱᱩᱭ ᱵᱷᱩᱞ ᱢᱮᱥᱮᱡᱽ ᱮ ᱮᱢᱟ ᱠᱚ ᱠᱟᱱᱟ᱾ ᱛᱚ ᱤᱧᱟᱹᱜ ᱢᱮᱱ ᱫᱚ ᱱᱚᱣᱟ ᱠᱟᱱᱟ, ᱛᱮᱦᱮᱧ ᱵᱷᱳᱥ ᱜᱩᱰᱩ ᱡᱟᱦᱟᱸ ᱠᱟᱛᱷᱟ ᱢᱮᱢᱮᱱ ᱠᱟᱱᱟ, ᱛᱮᱦᱮᱧ ᱫᱚ ᱚᱲᱟᱜ ᱨᱮ ᱫᱩᱲᱩᱵ ᱠᱟᱛᱮ ᱥᱮ ᱚᱱᱟ ᱜᱩᱰᱩ, ᱚᱱᱟ ᱵᱷᱩᱜᱟᱹᱜ ᱵᱷᱤᱛᱤᱨ ᱨᱮ ᱵᱚᱞᱚ ᱠᱟᱛᱮ ᱜᱮ ᱟᱹᱰᱤᱜᱟᱱ ᱠᱤᱪᱷᱩ ᱧᱮᱞ ᱧᱟᱢᱮᱫ ᱠᱟᱱᱟ᱾ ᱵᱟᱴ ᱟᱢ ᱡᱩᱫᱤ ᱚᱱᱠᱟᱱ ᱞᱮᱠᱟᱱᱟᱜ ᱥᱳᱥᱟᱞ ᱢᱤᱰᱤᱭᱟ ᱥᱮ ᱥᱳᱥᱟᱞ ᱮᱠᱴᱤᱵᱷᱤᱴᱤ ᱦᱚᱲ ᱠᱟᱱᱟᱢ, ᱛᱚ ᱟᱢ ᱯᱷᱤᱞᱰ ᱨᱮ ᱪᱟᱞᱟᱜ ᱢᱮ, ᱵᱟᱴ ᱚᱲᱟᱜ ᱠᱷᱚᱱ ᱫᱩᱲᱩᱵ ᱠᱟᱛᱮ ᱫᱚ ᱟᱞᱚᱢ ᱵᱷᱩᱜᱟ᱾ ᱛᱚ ᱛᱤᱦᱤᱧ ᱞᱮᱠᱟᱱᱟᱜ ᱫᱤᱱ ᱨᱮ ᱚᱠᱚᱭ ᱞᱮᱠᱟᱱ ᱢᱟᱭᱠᱟᱞᱟᱞ ᱢᱮᱱᱟᱜ ᱠᱚᱣᱟ ᱡᱮ ᱛᱤᱦᱤᱧ ᱯᱷᱨᱤ ᱯᱟᱲᱦᱟᱣ ᱠᱚᱣᱟ ᱢᱮᱱᱛᱮ? ᱟᱢ ᱱᱚᱣᱟ ᱯᱨᱚᱢᱟᱱ ᱮᱢ ᱮᱢ ᱫᱟᱲᱮᱭᱟᱜᱼᱟ? ᱛᱤᱦᱤᱧ ᱡᱟᱦᱟᱸ ᱡᱮᱞᱮᱧ ᱥᱮᱨᱮᱧ ᱟᱹᱛᱩ ᱨᱮᱱᱟᱜ ᱡᱟᱦᱟᱸ ᱜᱷᱚᱴᱚᱱᱟ ᱜᱷᱚᱴᱟᱣ ᱠᱟᱱᱟ, ᱛᱚ ᱩᱱᱤ ᱠᱤ ᱣᱤᱫᱟᱣᱩᱴ ᱠᱚᱥᱴ ᱛᱤᱦᱤᱧ ᱯᱟᱲᱦᱟᱣ ᱟᱠᱟᱫ ᱠᱚᱣᱟ? ᱟᱨ ᱛᱤᱦᱤᱧ ᱫᱤᱥᱚᱢ ᱦᱚᱲ ᱥᱟᱢᱟᱝ ᱨᱮ ᱡᱟᱦᱟᱸ ᱥᱳᱥᱟᱞ ᱢᱤᱰᱤᱭᱟ ᱨᱮ ᱢᱮᱢᱮᱱ ᱠᱟᱱᱟ ᱡᱮ ᱤᱧ ᱫᱚ ᱵᱤᱱᱟᱹ ᱯᱚᱭᱥᱟ ᱛᱤᱧ ᱯᱟᱲᱦᱟᱣᱮᱫ ᱠᱚᱣᱟ, ᱛᱚ ᱩᱱᱟᱹᱜ ᱢᱟᱞᱚᱛᱤ ᱢᱩᱨᱢᱩᱣᱟᱜ ᱱᱩᱱᱟᱹᱜ ᱚᱠᱟᱛ ᱵᱟᱹᱱᱩᱜ ᱛᱟᱭᱟ ᱡᱟᱛᱮ ᱯᱷᱨᱤ ᱛᱤᱧ ᱯᱟᱲᱦᱟᱣ ᱠᱚᱣᱟ ᱢᱮᱱᱛᱮ᱾ ᱛᱚ ᱩᱱᱤ ᱡᱩᱫᱤ ᱚᱱᱠᱟᱱ ᱡᱩᱫᱤ ᱯᱟᱲᱦᱟᱣ ᱫᱟᱲᱮᱭᱟᱠᱚᱣᱟ ᱯᱷᱨᱤ ᱛᱮ, ᱪᱚᱞᱚ ᱛᱟᱦᱚᱞᱮ ᱤᱧ ᱥᱠᱩᱞᱤᱧ ᱵᱮᱱᱟᱣᱟᱭ ᱠᱟᱱᱟ, ᱤᱧᱟᱹᱜ ᱟᱛᱳ ᱨᱮ ᱤᱧᱟᱹᱜ ᱥᱠᱩᱞᱤᱧ ᱵᱮᱱᱟᱣᱟᱭ ᱠᱟᱱᱟ᱾ ᱛᱚ ᱪᱚᱞᱚ ᱟᱡ ᱯᱟᱲᱦᱟᱣ ᱠᱚᱢᱟ, ᱪᱮᱫ ᱞᱮᱠᱟᱱ ᱯᱷᱨᱤ ᱛᱮ ᱯᱟᱲᱦᱟᱣ ᱫᱟᱲᱮᱭᱟᱠᱚ ᱠᱟᱱᱟ, ᱤᱧᱟᱹᱜ ᱟᱛᱳ ᱨᱮᱱ ᱜᱤᱫᱽᱨᱟᱹ ᱯᱟᱲᱦᱟᱣ ᱠᱚᱢᱟ, ᱪᱮᱫ ᱞᱮᱠᱟᱱ ᱜᱤᱫᱽᱨᱟᱹ ᱯᱟᱲᱦᱟᱣ ᱫᱟᱲᱮᱭᱟᱠᱚ ᱠᱟᱱᱟ᱾ ᱛᱚ ᱡᱟᱦᱟᱸᱭ ᱨᱳᱥᱴᱟᱨ ᱠᱚ ᱛᱮᱦᱮᱧ ᱱᱚᱣᱟ ᱠᱚ ᱤᱫᱤ ᱠᱟᱛᱮ ᱱᱚᱝᱠᱟᱱ ᱠᱟᱛᱷᱟ ᱠᱚ ᱥᱟᱯᱳᱨᱴᱮᱫ ᱠᱟᱱᱟ, ᱤᱧ ᱫᱩᱧ ᱢᱮᱱᱟ, ᱟᱨ ᱯᱷᱤᱞᱰ ᱨᱮ ᱡᱟᱦᱟᱸ ᱟᱯᱮ ᱱᱚᱣᱟ ᱤᱫᱤ ᱠᱟᱛᱮ ᱧᱮᱞ ᱯᱮ, ᱱᱚᱣᱟ ᱤᱫᱤ ᱠᱟᱛᱮ ᱛᱩᱱᱠᱷᱤ ᱛᱚᱞᱟᱥ ᱯᱮ᱾ ᱟᱹᱛᱷᱟᱹᱲᱤ ᱦᱟᱱᱟ ᱱᱤᱭᱟᱹ ᱥᱳᱥᱟᱞ ᱢᱤᱰᱤᱭᱟ ᱨᱮ ᱠᱟᱛᱷᱟ ᱧᱮᱞ ᱠᱟᱛᱮ ᱟᱞᱚ ᱵᱟᱝᱠᱷᱟᱱ ᱟᱹᱲᱟᱹ ᱯᱮ ᱨᱚᱲᱟ᱾ ᱛᱮᱦᱮᱧ ᱢᱟᱞᱚᱛᱤ ᱢᱩᱨᱢᱩ ᱛᱮᱦᱮᱧ ᱚᱱᱟ ᱥᱳᱥᱟᱞ ᱢᱤᱰᱤᱭᱟ ᱨᱮ ᱵᱷᱟᱭᱨᱟᱞ ᱟᱠᱟᱱᱟ ᱡᱮ 1 ᱞᱟᱠᱷ ᱨᱮᱭᱟᱜ ᱪᱮᱠ, ᱛᱮᱦᱮᱧ ᱩᱱᱤ ᱪᱮᱠ ᱮ ᱧᱟᱢ ᱠᱟᱫᱟ ᱥᱮ ᱵᱟᱝ, ᱛᱚ ᱧᱮᱞ ᱯᱮ᱾ ᱛᱟᱦᱚᱞᱮ ᱛᱮᱦᱮᱧ ᱡᱟᱦᱟᱸ ᱠᱟᱛᱷᱟᱭ ᱞᱟᱹᱞᱟᱹᱭ ᱠᱟᱱᱟ ᱣᱤᱫᱟᱣᱩᱴ ᱠᱚᱥᱴ ᱚᱸᱰᱮ ᱯᱟᱲᱦᱟᱣᱮᱫ ᱠᱚ ᱛᱟᱦᱮᱱ, ᱛᱟᱦᱚᱞᱮ ᱱᱚᱣᱟ 1 ᱞᱟᱠᱷ ᱴᱟᱠᱟ ᱨᱮᱱᱟᱜ ᱪᱮᱠ ᱫᱚ ᱚᱠᱟ ᱠᱷᱚᱱ ᱦᱮᱡ ᱮᱱᱟ? ᱛᱚ ᱡᱟᱦᱟᱸᱭ ᱨᱳᱥᱴᱟᱨ ᱠᱚ, ᱛᱮᱦᱮᱧ ᱵᱷᱩᱞ ᱢᱮᱥᱮᱡᱽ ᱟᱯᱮ ᱡᱟᱦᱟᱸᱭ ᱥᱚᱢᱟᱡᱽ ᱞᱟᱹᱜᱤᱫ ᱠᱚ ᱠᱟᱹᱢᱤ ᱠᱟᱱᱟ, ᱟᱨ ᱱᱚᱝᱠᱟᱱᱟᱜ ᱠᱟᱛᱷᱟ ᱟᱯᱮ ᱢᱟᱱᱮ ᱱᱚᱣᱟ ᱥᱚᱢᱟᱡᱽ ᱞᱟᱹᱜᱤᱫ ᱠᱟᱹᱢᱤ ᱦᱚᱲ ᱛᱮᱦᱮᱧ ᱟᱯᱮ ᱛᱟᱭᱚᱢ ᱥᱮᱱ, ᱛᱟᱭᱚᱢ ᱨᱮ ᱯᱮ ᱠᱟᱹᱢᱤ ᱠᱟᱱᱟ᱾ ᱛᱚ ᱟᱯᱮ ᱵᱩᱡᱷᱟᱹᱣ ᱫᱚᱨᱠᱟᱨ ᱠᱟᱱ ᱛᱟᱯᱮᱭᱟ᱾ ᱛᱚ ᱟᱯᱮ ᱯᱷᱤᱞᱰ ᱨᱮ ᱪᱟᱞᱟᱜ ᱯᱮ᱾ ᱥᱟᱹᱨᱤᱜᱮ ᱡᱩᱫᱤ ᱟᱯᱮ ᱥᱳᱥᱟᱞ ᱣᱟᱨᱠᱟᱨ ᱠᱟᱱᱟ ᱯᱮ, ᱥᱳᱥᱟᱞᱤᱥᱴ ᱠᱟᱱᱟ ᱯᱮ, ᱯᱷᱤᱞᱰ ᱨᱮ ᱪᱟᱞᱟᱣ ᱠᱟᱛᱮ ᱟᱯᱮᱭᱟᱜ ᱠᱟᱹᱢᱤ ᱫᱮᱠᱷᱟᱣ ᱛᱟᱯᱮ᱾ ᱛᱮᱦᱮᱧ ᱥᱟᱶᱛᱟ ᱟᱵᱮᱱ ᱡᱟᱦᱟᱸᱭ ᱠᱟᱹᱢᱤ ᱠᱟᱫᱟ, ᱛᱮᱦᱮᱧ ᱟᱯᱮ ᱠᱚ ᱟᱯᱮᱭᱟᱜ ᱡᱟᱦᱟᱸ ᱚᱯᱤᱱᱤᱭᱚᱱ, ᱡᱟᱦᱟᱸ ᱠᱟᱛᱷᱟ ᱟᱯᱮ ᱵᱟᱹᱲᱤᱡ ᱯᱮ ᱵᱩᱡᱷᱟᱹᱣᱮᱫ ᱠᱟᱱᱟ, ᱱᱚᱣᱟ ᱯᱨᱚᱢᱟᱱ ᱠᱟᱛᱮ ᱫᱮᱠᱷᱟᱣ ᱯᱮ᱾ ᱟᱨ ᱱᱩᱭ ᱵᱷᱩᱥ ᱜᱩᱰᱩ, ᱟᱭᱟᱜ ᱜᱮ ᱱᱩᱭᱟᱜ ᱢᱟ ᱚᱠᱟᱛ ᱵᱟᱹᱱᱩᱜ ᱛᱟᱭ᱾ ᱛᱮᱦᱮᱧ ᱚᱲᱟᱜ ᱚᱱᱟ ᱜᱩᱰᱩ ᱵᱷᱩᱜᱟᱹᱜ ᱨᱮ ᱵᱚᱞᱚ ᱠᱟᱛᱮ ᱛᱮᱦᱮᱧ ᱟᱹᱰᱤ ᱨᱚᱠᱚᱢ ᱦᱟᱱᱟ ᱱᱤᱭᱟᱹ ᱠᱟᱛᱷᱟᱭ ᱨᱚᱲᱮᱫ ᱠᱟᱱᱟ᱾ ᱮᱭᱟ ᱵᱷᱩᱥ ᱜᱩᱰᱩ, ᱟᱢ ᱡᱩᱫᱤ ᱚᱱᱠᱟᱱ ᱚᱠᱟᱛ ᱢᱮᱱᱟᱜ ᱛᱟᱢᱟ, ᱥᱳᱥᱟᱞᱤᱥᱴ ᱠᱟᱱᱟᱢ, ᱛᱚ ᱫᱮᱞᱟᱝ ᱦᱤᱡᱩᱜ ᱢᱮ ᱡᱮᱞᱮᱧ ᱥᱮᱫ᱾ ᱟᱨ ᱡᱮᱞᱮᱧ ᱥᱮᱫ ᱨᱮ ᱦᱮᱡ ᱠᱟᱛᱮ ᱟᱢ ᱱᱚᱣᱟ ᱵᱷᱤᱡᱤᱴ ᱢᱮ ᱟᱨ ᱱᱚᱣᱟ ᱠᱟᱛᱷᱟ, ᱡᱟᱦᱟᱸ ᱠᱟᱛᱷᱟ ᱢᱮᱢᱮᱱ ᱠᱟᱱᱟ, ᱟᱢ ᱱᱚᱣᱟ ᱠᱟᱛᱷᱟ ᱯᱨᱚᱢᱟᱱ ᱢᱮ᱾ ᱟᱨ ᱵᱟᱝᱠᱷᱟᱱ ᱚᱱᱟ ᱜᱩᱰᱩ ᱵᱷᱩᱜᱟᱹᱜ ᱨᱮ ᱵᱚᱞᱚ ᱠᱟᱛᱮ ᱦᱟᱱᱟ ᱱᱤᱭᱟᱹ ᱠᱟᱛᱷᱟ ᱟᱞᱚᱢ ᱨᱚᱲᱟ᱾